ᱥᱮ ᱪᱮᱫ? ᱞᱟᱸᱜᱟᱭᱮᱱᱟᱢ ᱥᱮ ᱪᱮᱫ? ᱚᱱᱠᱟ ᱜᱮ᱾ ᱚᱱᱠᱟ ᱜᱮ ᱵᱚᱞᱮ, ᱵᱟᱯ ᱨᱮ, ᱵᱟᱯ ᱨᱮ᱾ ᱦᱟᱱᱮ ᱵᱷᱟᱞᱟ ᱠᱚ ᱨᱚᱦᱚᱭ ᱠᱮᱫᱟ ᱛᱷᱚᱨ ᱟᱭᱢᱟ ᱜᱮ᱾ ᱢᱟᱥᱮ, ᱢᱟᱥᱮ, ᱢᱟᱥᱮ᱾ ᱚᱠᱚᱭᱴᱟᱜ ᱛᱤᱱᱟᱹᱜ ᱥᱯᱤᱰ ᱯᱮ ᱨᱚᱦᱚᱭ ᱫᱟᱲᱮᱭᱟᱜ ᱠᱟᱱᱟ? ᱦᱮᱞᱳ, ᱥᱟᱱᱟᱢ ᱠᱚ ᱡᱚᱦᱟᱨ ᱜᱮ᱾ ᱱᱟᱣᱟ ᱢᱤᱫᱴᱮᱡ ᱵᱷᱤᱰᱤᱭᱳ ᱥᱟᱱᱟᱢ ᱠᱚ ᱟᱛᱟᱝ ᱫᱟᱨᱟᱢ ᱯᱮᱭᱟ᱾ ᱞᱟᱹᱴᱩ ᱠᱚᱫᱚ ᱢᱟᱱᱟᱣ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱤᱧ ᱥᱚᱢᱟᱱ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱮ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱦᱮᱸ, ᱟᱨ ᱵᱮᱥ ᱜᱮ ᱛᱟᱦᱮᱸ ᱡᱟᱹᱨᱩᱲᱟ, ᱪᱮᱫᱟᱜ ᱪᱚ ᱱᱚᱣᱟ ᱞᱚᱞᱚ ᱥᱤᱡᱮᱱ ᱨᱮ ᱦᱚᱸᱜᱼᱚᱭ ᱫᱟᱨᱮ ᱱᱟᱹᱲᱤ ᱠᱚ ᱛᱤᱱᱟᱹᱜ ᱦᱟᱹᱨᱭᱟᱹᱲ ᱟᱨ ᱮ ᱦᱚᱭ ᱫᱟ, ᱤᱱᱟᱹᱜ ᱛᱟᱹᱯᱤᱥ᱾ ᱟᱫᱚ ᱛᱮᱦᱮᱧ ᱫᱚᱧ ᱩᱫᱩᱜ ᱟᱵᱚᱱᱟ ᱟᱥᱟᱢ ᱨᱮᱱᱟᱜ ᱦᱩᱲᱩ ᱨᱚᱦᱚᱭ ᱟᱨ ᱱᱚᱸᱰᱮᱱᱟᱜ ᱵᱟᱹᱫᱽ ᱵᱟᱹᱭᱦᱟᱹᱲ ᱠᱚ ᱪᱮᱫ ᱞᱮᱠᱟᱱᱟ, ᱡᱚᱛᱚᱧ ᱩᱫᱩᱜ ᱟᱵᱚᱱᱟ᱾ ᱟᱫᱚ ᱫᱮᱞᱟ, ᱵᱤᱱᱟᱹ ᱵᱤᱞᱚᱢ ᱠᱟᱛᱮ ᱛᱮᱦᱮᱧᱟᱜ ᱟᱹᱰᱤ ᱫᱷᱟᱢᱟᱠᱮᱫᱟᱨ ᱵᱷᱤᱰᱤᱭᱳ ᱵᱚᱱ ᱮᱦᱚᱵ ᱠᱟᱜ ᱞᱮᱜᱮ᱾ ᱳ, ᱛᱤᱦᱤᱧ ᱫᱚ ᱟᱹᱰᱤ ᱥᱤᱛᱩᱝ ᱮ ᱥᱤᱛᱩᱝ ᱠᱟᱜ ᱜᱮᱭᱟ᱾ ᱟᱫᱚ ᱨᱚᱦᱚᱭ ᱠᱩᱲᱤ ᱠᱚ ᱵᱟᱝ ᱠᱚ ᱪᱮᱫ ᱞᱮᱠᱟ ᱵᱟᱲᱟᱣ ᱠᱟᱱᱟ, ᱟᱫᱚ ᱵᱟᱝ ᱫᱚᱠᱚ ᱪᱩᱴᱯᱩᱴᱩᱜ ᱠᱟᱱ, ᱵᱟᱝ ᱫᱚᱠᱚ ᱯᱩᱴᱯᱩᱴᱩᱜ ᱠᱟᱱᱟ᱾ ᱟᱫᱚ ᱫᱮᱞᱟ ᱚᱸᱰᱮ ᱪᱟᱞᱟᱣ ᱠᱟᱛᱮ ᱜᱮᱵᱚᱱ ᱧᱮᱞ ᱠᱚᱣᱟ ᱦᱟᱸᱜ᱾ ᱟᱫᱚ ᱱᱚᱝᱠᱟ ᱜᱮ ᱠᱮᱱᱮᱞ ᱪᱮᱛᱟᱱ ᱥᱮᱫ ᱛᱮ ᱮᱠᱮᱵᱟᱨᱮ ᱱᱚᱣᱟ ᱜᱟᱡᱟᱲ ᱜᱟᱡᱟᱲ ᱛᱟᱞᱟᱛᱮ ᱯᱟᱨᱚᱢ ᱪᱟᱞᱟᱣ ᱦᱩᱭᱩᱜᱼᱟ᱾ ᱟᱨ ᱱᱚᱣᱟ ᱫᱚ ᱦᱩᱭᱩᱜ ᱠᱟᱱᱟ ᱥᱤᱸᱫᱽᱨᱤ ᱡᱷᱚᱲᱟ ᱟᱹᱛᱩ᱾ ᱟᱫᱚ ᱱᱚᱝᱠᱟ ᱛᱮᱜᱮ ᱵᱚᱱ ᱪᱟᱞᱟᱣ ᱞᱮᱱ ᱜᱮ᱾ ᱵᱟᱭᱤᱠ ᱤᱧ ᱫᱚᱦᱚ ᱠᱟᱫᱟ ᱱᱚᱰᱮ᱾ ᱦᱤᱱᱫᱟᱭᱟ, ᱱᱚᱰᱮ ᱧᱩᱣᱟᱜ ᱢᱮᱱᱟᱜᱼᱟ ᱥᱮ ᱪᱮᱫ? ᱦᱩᱭ ᱪᱩ ᱪᱩ ᱪᱩ᱾ ᱦᱮ ᱛᱮᱨᱮ, ᱦᱮ ᱛᱮᱨᱮ, ᱟᱥ ᱴᱷᱤᱠ ᱞᱮᱱᱟᱹᱧ ᱡᱟᱹᱱᱤᱡ ᱯᱟᱥᱮ ᱧᱩᱣᱟᱜ ᱚᱸᱰᱮ ᱛᱟᱦᱮᱸ ᱢᱮᱱᱟᱜ ᱠᱷᱟᱡ᱾ ᱟᱫᱚ, ᱢᱟᱱᱮ, ᱪᱮᱫ ᱞᱟᱸᱜᱟ ᱞᱟᱦᱟ ᱨᱮᱜᱮ ᱵᱟᱹᱧ ᱪᱟᱵᱟ ᱠᱮᱭᱟ᱾ ᱟᱫᱚ ᱦᱚᱸᱜᱼᱚᱭ ᱥᱤᱛᱩᱝ ᱮ ᱥᱤᱛᱩᱝ ᱫᱟ, ᱟᱫᱚ ᱱᱚᱣᱟ ᱰᱷᱟᱹᱣᱟᱹ ᱜᱟᱢᱪᱷᱟ ᱦᱚᱸᱧ ᱟᱹᱜᱩ ᱛᱚᱨᱟᱣ ᱠᱟᱫᱟ, ᱛᱷᱚᱲᱟ ᱜᱟᱱᱤᱧ ᱴᱩᱴᱩᱨᱚᱜᱼᱟ᱾ ᱟᱨ ᱠᱷᱟᱡ ᱟᱯᱮ ᱨᱮᱱ ᱵᱚᱭᱦᱟ ᱱᱩᱭ ᱫᱚ ᱟᱹᱰᱤ ᱦᱮᱸᱫᱮ ᱦᱮᱸᱫᱮ, ᱮᱠᱮᱵᱟᱨᱮ ᱯᱮ ᱢᱮᱱ ᱠᱮᱭᱟ, "ᱦᱤᱱᱫᱟᱭᱟ, ᱱᱩᱭ ᱫᱚᱭ ᱵᱚᱭᱦᱟ ᱠᱟᱱᱟ ᱥᱮ ᱵᱟᱝ, ᱥᱮ ᱱᱤᱜᱽᱨᱳᱭᱮᱱᱟ ᱱᱤᱛᱚᱜ ᱫᱚ?" ᱦᱤᱱᱫᱟᱭᱟ᱾ ᱟᱫᱚ ᱫᱮᱞᱟ ᱱᱚᱝᱠᱟ ᱛᱮᱜᱮ ᱵᱚᱱ ᱪᱟᱞᱟᱣ ᱞᱮᱱ ᱜᱮ᱾ ᱟᱹᱰᱤ ᱢᱚᱡᱽ ᱜᱩᱣᱟᱹ ᱠᱚ ᱨᱚᱦᱚᱭ ᱵᱟᱲᱟᱭ ᱠᱚ ᱠᱟᱫᱟ᱾ ᱦᱚᱸᱜᱼᱚᱭ ᱟᱥᱟᱢ ᱫᱤᱥᱚᱢ ᱨᱮᱫᱚ ᱱᱚᱝᱠᱟ ᱜᱮ ᱜᱩᱣᱟᱹ ᱯᱮ ᱧᱟᱢᱟ, ᱚᱲᱟᱜ ᱚᱲᱟᱜ ᱜᱩᱣᱟᱹ ᱠᱚ ᱨᱚᱦᱚᱭᱮᱫᱟ ᱵᱷᱟᱹᱭ᱾ ᱟᱫᱚ ᱦᱚᱸᱜᱼᱚᱭ ᱧᱮᱞ ᱯᱮ, ᱫᱤᱫᱤ ᱛᱟᱠᱚ ᱦᱚᱸ ᱟᱹᱰᱤ ᱢᱚᱡᱽ ᱜᱮᱠᱚ ᱨᱚᱦᱚᱭ ᱠᱟᱫᱟ᱾ ᱟᱫᱚ ᱦᱟᱱᱮ ᱦᱟᱱᱛᱮ ᱨᱮ ᱵᱟᱹᱭᱦᱟᱹᱲ, ᱟᱫᱚ ᱫᱮᱞᱟ ᱩᱥᱟᱹᱨᱟ ᱧᱚᱜ ᱜᱮᱵᱚᱱ ᱪᱟᱞᱟᱣ ᱞᱮᱱ ᱜᱮ, ᱪᱮᱫᱟᱜ ᱪᱚᱝ ᱟᱹᱰᱤ ᱫᱮᱨᱤᱧ ᱫᱮᱨᱤ ᱠᱟᱱᱟ᱾ ᱟᱫᱚ ᱚᱠᱚᱨ ᱨᱮᱭᱟᱜ ᱴᱨᱟᱠᱴᱚᱨ ᱫᱚ ᱦᱟᱱᱮ ᱦᱟᱱᱛᱮ ᱨᱮ ᱧᱮᱞ ᱧᱟᱢ ᱠᱮᱫᱟ, ᱦᱟᱹᱱᱠᱩ ᱦᱟᱱᱛᱮ ᱨᱮ᱾ ᱱᱚᱜᱼᱚᱭ ᱯᱩᱨᱟᱹ ᱨᱚᱦᱚᱭ ᱠᱚ ᱮᱦᱚᱵ ᱠᱟᱱᱟ ᱱᱚᱰᱮ ᱦᱚᱲ᱾ ᱟᱫᱚ ᱱᱩᱠᱩ ᱱᱚᱛᱮ ᱨᱮ ᱢᱮᱱᱟᱜ ᱠᱚᱣᱟ ᱢᱤᱫᱴᱮᱡ ᱯᱟᱨᱴᱤ, ᱦᱟᱱᱛᱮ ᱨᱮ ᱢᱮᱱᱟᱜ ᱠᱚᱣᱟ᱾ ᱟᱨ ᱦᱚᱸᱜᱼᱚᱭ ᱧᱮᱞ ᱯᱮ, ᱱᱚᱣᱟ ᱫᱚ ᱦᱩᱭᱩᱜ ᱠᱟᱱᱟ ᱥᱤᱢᱟᱹ ᱯᱤᱸᱰᱷᱟᱹ᱾ ᱟᱨ ᱯᱮ ᱵᱟᱰᱟᱭ ᱜᱮᱭᱟ, ᱥᱤᱢᱟᱹ ᱯᱤᱸᱰᱷᱟᱹ ᱫᱚ ᱵᱟᱠᱚ ᱯᱮᱨᱮᱡᱟ, ᱢᱟᱱᱮ ᱪᱮᱫ, ᱵᱟᱠᱚ ᱟᱲᱮᱭᱟ ᱟᱨ ᱪᱮᱫ᱾ ᱟᱨ ᱠᱷᱟᱡ ᱞᱟ ᱦᱚᱸ ᱵᱟᱠᱚ ᱞᱟᱭᱟ, ᱱᱚᱣᱟ ᱫᱚ ᱢᱟᱱᱮ ᱵᱟᱠᱚ ᱡᱷᱟᱞᱟᱣᱟ ᱟᱨ ᱠᱷᱟᱡ ᱦᱟᱱᱛᱮ ᱱᱟᱛᱮ ᱟᱛᱷᱚᱨ᱾ ᱚᱱᱟ ᱯᱮ ᱵᱟᱰᱟᱭ ᱜᱮᱭᱟ ᱡᱟᱹᱱᱤᱡ, ᱟᱫᱚ ᱵᱟᱯᱮ ᱵᱟᱰᱟᱭ ᱠᱟᱜ ᱠᱷᱟᱱ ᱦᱚᱸᱜᱼᱚᱭ ᱛᱮᱦᱮᱧ ᱯᱮ ᱟᱸᱡᱚᱢ ᱠᱮᱫᱟ᱾ ᱦᱚᱸᱜᱼᱚᱭ ᱱᱚᱣᱟ ᱠᱚᱫᱚ ᱮᱠᱮᱵᱟᱨᱮ ᱠᱚ ᱡᱟᱵᱚᱨ ᱴᱷᱤᱠ ᱟᱠᱟᱫᱟ᱾ ᱟᱨ ᱢᱤᱫ ᱫᱷᱟᱣ ᱠᱚ ᱥᱤᱭᱟᱜ ᱠᱷᱟᱱ ᱜᱮ ᱱᱚᱣᱟ ᱫᱚᱠᱚ ᱨᱚᱦᱚᱭᱟ ᱦᱟᱸᱜ᱾ ᱱᱚᱛᱮ ᱨᱮᱜᱮ ᱵᱟᱭ ᱵᱟᱭ ᱦᱚᱴᱚᱣᱟᱜ ᱦᱩᱭᱩᱜ ᱛᱤᱧᱟᱹ᱾ ᱟᱨ ᱚᱸᱰᱮ ᱢᱤᱫᱴᱮᱡ ᱴᱨᱟᱠᱴᱚᱨ ᱫᱚᱠᱚ ᱫᱚᱦᱚ ᱦᱟᱛᱟᱲ ᱠᱟᱫᱟ, ᱟᱨ ᱦᱟᱱᱮ ᱦᱟᱱᱛᱮ ᱨᱮ ᱢᱤᱫᱴᱮᱡ, ᱚᱱᱟ ᱛᱮᱠᱚ ᱯᱷᱟᱫ ᱯᱷᱟᱫᱟᱣ ᱦᱟᱛᱟᱲ ᱫᱟ᱾ ᱟᱫᱚ ᱫᱮᱞᱟ ᱦᱟᱱᱛᱮ ᱜᱮᱵᱚᱱ ᱪᱟᱞᱟᱣ ᱧᱚᱜ ᱞᱮᱱ ᱜᱮ ᱵᱷᱟᱹᱭ᱾ ᱩᱲᱤ ᱵᱟᱵᱟ, ᱩᱯᱷ, ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱩᱯᱷ, ᱫᱟᱜ ᱠᱚᱢᱟ ᱟᱹᱰᱤ ᱞᱚᱞᱚᱧ ᱟᱹᱭᱠᱟᱹᱣᱮᱫ ᱠᱟᱱ ᱤᱧ ᱢᱟ᱾ ᱟᱨ ᱪᱤᱠᱟᱹᱛᱮ ᱵᱟᱝᱠᱚ ᱨᱚᱦᱚᱭ ᱫᱟᱲᱮᱭᱟᱜ ᱠᱷᱟᱱ, ᱩᱱᱠᱩ ᱫᱚᱠᱚ ᱨᱚᱦᱚᱭ ᱫᱟᱲᱮᱭᱟᱜ ᱜᱮᱭᱟ ᱛᱚ, ᱪᱟᱹᱯᱤᱥ ᱜᱮᱭᱟ ᱠᱚ ᱛᱚ᱾ Flashing lights dance with fire in the night. I'm wired. Watch the time pass us by. Is this feeling lying? Could you pass the lighter? Yeah, I'm trying to keep my cool. Nicotine in my veins, flaming. ᱦᱮᱸ, ᱤᱧ ᱫᱚ ᱦᱮᱡ ᱛᱚᱨᱟ ᱜᱮ ᱮᱠᱮᱵᱟᱨᱮ ᱦᱟᱱᱟ ᱴᱮᱠᱴᱚᱨ ᱛᱷᱚᱲᱟ ᱜᱟᱱᱤᱧ ᱯᱟᱸᱡᱟ ᱧᱚᱜ ᱠᱮᱫᱟ᱾ ᱟᱥᱚᱜ ᱠᱟᱱᱟ ᱡᱟᱹᱱᱤᱡ ᱦᱟᱹᱠᱩᱧ ᱧᱟᱢ ᱠᱚᱣᱟ, ᱛᱟᱦᱮᱸ ᱢᱟ ᱨᱚᱴᱮ ᱜᱮ ᱠᱷᱟᱹᱞᱤ ᱠᱚᱧ ᱧᱟᱢᱮᱫ ᱠᱚ, ᱦᱟᱹᱠᱩ, ᱦᱟᱹᱠᱩ, ᱨᱚᱴᱮ᱾ ᱟᱫᱚ ᱦᱮᱡ ᱮᱱᱟ ᱱᱚᱰᱮ, ᱟᱫᱚ ᱱᱚᱛᱮ ᱨᱮᱠᱚ ᱨᱚᱦᱚᱭᱮᱫᱟ, ᱟᱹᱰᱤ ᱛᱟᱹᱯᱤᱥ ᱠᱚ ᱨᱚᱦᱚᱭᱮᱫᱟ, ᱟᱹᱰᱤ ᱩᱥᱟᱹᱨᱟ ᱩᱥᱟᱹᱨᱟ ᱠᱚ ᱵᱤᱫ ᱫᱟᱲᱮᱭᱟᱜ ᱠᱟᱱᱟ᱾ ᱟᱫᱚ ᱤᱧ ᱦᱚᱧ ᱞᱮᱜᱟᱭᱟ ᱦᱟᱸᱜ, ᱟᱫᱚ ᱢᱟᱥᱮ ᱵᱚᱱ ᱧᱮᱞ ᱞᱮᱛᱟ ᱠᱚᱜᱮ, ᱟᱹᱰᱤ ᱛᱟᱹᱯᱤᱥ ᱠᱚ ᱨᱚᱦᱚᱭ ᱫᱟᱲᱮᱭᱟᱜ ᱠᱟᱱ ᱜᱮᱭᱟ᱾ ᱦᱳᱭ, ᱟᱨ ᱱᱚᱛᱮ ᱨᱮ ᱮᱠᱮᱵᱟᱨᱮ ᱟᱹᱰᱤ ᱡᱷᱟᱹᱞ ᱠᱷᱚᱱ, ᱢᱩᱢᱵᱟᱭ ᱠᱷᱚᱱ ᱵᱷᱤᱰᱤᱭᱳ ᱵᱮᱱᱟᱣ ᱠᱤᱱ ᱞᱮ ᱟᱹᱜᱩ ᱟᱠᱟᱫᱮᱭᱟ, ᱢᱤᱫᱴᱮᱡ ᱞᱮ ᱟᱹᱜᱩ ᱟᱠᱟᱫᱮᱭᱟ ᱵᱷᱤᱰᱤᱭᱳ ᱵᱮᱱᱟᱣ, ᱦᱟᱹᱱᱤ ᱵᱮᱜᱽ ᱠᱚᱭ ᱜᱚᱜ ᱠᱟᱫᱟ᱾ ᱚᱠᱟ ᱠᱷᱚᱱ? ᱚ, ᱠᱳᱞᱠᱟᱛᱟ ᱠᱷᱚᱱ ᱠᱚ ᱟᱹᱜᱩ ᱟᱠᱟᱫᱮᱭᱟ ᱵᱚᱞᱮ᱾ ᱢᱟᱥᱮ ᱛᱤ ᱱᱚᱝᱠᱟᱭ ᱛᱟᱢ᱾ ᱦᱳᱭ, ᱩᱱᱤ ᱠᱟᱱ ᱜᱮᱭᱟᱭ ᱠᱳᱞᱠᱟᱛᱟ ᱠᱷᱚᱱ ᱟᱹᱜᱩᱭᱤᱡ ᱫᱚ᱾ ᱱᱚᱛᱮ᱾ ᱦᱮᱸ, ᱟᱫᱚ ᱱᱚᱜᱼᱚᱭ ᱧᱮᱞ ᱯᱮ, ᱵᱟᱹᱭᱦᱟᱹᱲ ᱱᱚᱛᱮ ᱫᱚ ᱮᱠᱮᱵᱟᱨᱮ ᱯᱞᱮᱱ ᱯᱞᱮᱱ ᱧᱚᱜ ᱜᱮᱭᱟ, ᱟᱹᱰᱤ ᱯᱞᱮᱱ, ᱟᱹᱰᱤ ᱢᱚᱡᱽ᱾ ᱦᱮᱸ, ᱜᱷᱩᱴᱩ ᱪᱚᱯᱚ ᱫᱚ ᱤᱱᱟᱹᱜ ᱫᱚ ᱵᱟᱹᱱᱩᱜᱼᱟ᱾ ᱢᱟᱥᱮ ᱠᱮᱢᱮᱨᱟᱢᱮᱱ, ᱟᱢ ᱪᱮᱫ ᱞᱮᱠᱟᱢ ᱟᱹᱭᱠᱟᱹᱣ ᱮᱫᱟ ᱛᱮᱦᱮᱧ ᱱᱚᱰᱮ ᱱᱩᱠᱩ ᱨᱟᱠᱟᱵ ᱠᱟᱛᱮ? ᱟᱹᱰᱤ ᱨᱟᱹᱥᱠᱟᱹᱧ ᱟᱹᱭᱠᱟᱹᱣ ᱠᱟᱫᱟ ᱤᱧ ᱢᱟ᱾ कैसा लगता है? अच्छा लगता है, अच्छा। हाँ। गाड़ी भी चलाता है, आदमी भी चलाता है और रोहनी करता है। हाँ, क्या धान लगाता है इधर? ये सोरना। सोरना। क्या ᱥᱚᱨᱱᱟ ᱦᱩᱲᱩ? हाँ, ᱦᱩᱲᱩ है। ᱦᱮᱸ᱾ ᱥᱚᱨᱱᱟ ᱦᱩᱲᱩ ᱦᱚᱸ ᱢᱮᱱᱟᱜᱼᱟ, ᱥᱚᱨᱱᱟ ᱫᱷᱚᱨᱚᱢ ᱦᱚᱸ ᱢᱮᱱᱟᱜ ᱜᱮᱭᱟ᱾ ᱦᱮᱸ᱾ ᱦᱮᱸ, ᱥᱚᱨᱱᱟ ᱥᱮ ᱥᱟᱨᱱᱟ᱾ ᱦᱮᱸ᱾ ᱚᱱᱟ ᱦᱚᱸ ᱢᱮᱱᱟᱜᱼᱟ᱾ ᱟᱪᱪᱷᱟ᱾ ᱢᱟᱥᱮ, ᱢᱟᱥᱮ, ᱚᱠᱟ ᱥᱮᱫ ᱨᱮ ᱥᱤᱛᱩᱝ ᱨᱮᱨᱮᱧ ᱥᱮ ᱪᱤᱞᱤ ᱨᱮᱨᱮᱧ ᱵᱚᱞᱮ ᱢᱮᱱᱟᱜ ᱠᱤᱱᱟ ᱱᱚᱛᱮ ᱨᱮ? ᱟᱫᱚ ᱦᱩᱲᱩ ᱨᱚᱦᱚᱭ ᱥᱚᱢᱚᱭ ᱫᱚ ᱱᱚᱝᱠᱟ ᱛᱷᱤᱨ ᱛᱷᱤᱨ ᱫᱚ ᱵᱟᱠᱚ ᱨᱚᱦᱚᱭᱟ, ᱛᱷᱚᱲᱟ ᱫᱚ ᱟᱨ ᱱᱚᱛᱮ ᱨᱮ ᱨᱮᱨᱮᱧᱤᱧ ᱟᱸᱡᱚᱢ ᱧᱚᱜ ᱞᱮᱫᱮᱭᱟ, ᱟᱫᱚ ᱱᱚᱛᱮᱧ ᱦᱮᱡ ᱠᱟᱱᱟ᱾ ᱟᱹᱣᱨᱤ ᱥᱮᱨᱮᱧ ᱨᱮᱜᱮ ᱦᱟᱝ? ᱦᱮᱸ, ᱟᱫᱚ ᱮᱦᱚᱵ ᱞᱟᱦᱟᱭᱮᱫᱟ ᱵᱚᱞᱮ᱾ ᱪᱮᱫ ᱞᱮᱠᱟᱢ ᱨᱩ ᱠᱮᱫᱟ ᱱᱚᱣᱟ ᱫᱚ? ᱰᱷᱟᱹᱣᱟᱹ ᱨᱩ ᱞᱮᱠᱟ? ᱦᱳᱭ, ᱟᱨ ᱜᱟᱹᱪᱷᱤ ᱱᱚᱝᱠᱟ ᱢᱤᱫ ᱴᱷᱮᱡ ᱛᱟᱦᱮᱱ, ᱱᱚᱣᱟ ᱫᱚᱠᱚ ᱪᱟᱞᱟᱣᱟ᱾ ᱟᱫᱚ ᱱᱚᱣᱟ ᱨᱮᱱᱟᱜ ᱪᱟᱠᱟ ᱫᱚ ᱵᱟᱹᱱᱩᱜᱼᱟ, ᱱᱚᱣᱟ ᱫᱚ ᱟᱫᱚ ᱛᱤ ᱛᱮᱜᱮ ᱥᱟᱵ ᱠᱟᱛᱮ ᱱᱚᱝᱠᱟ ᱠᱚ ᱪᱟᱞᱟᱣ ᱜᱚᱫ ᱠᱟᱜᱼᱟ ᱵᱚᱞᱮ᱾ ᱤᱥ, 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 ᱦᱟᱱᱮ ᱟᱹᱰᱤ ᱛᱟᱹᱯᱤᱥᱤᱧ᱾ ᱦᱳᱭ, ᱢᱟᱥᱮ, ᱟᱫᱚ ᱨᱮᱨᱮᱧ ᱟᱸᱡᱚᱢ ᱞᱮᱠᱚ ᱜᱮ ᱱᱤᱛᱚᱜ ᱫᱚ᱾ ᱨᱚᱲ ᱜᱮ ᱟᱫ ᱮᱱ ᱛᱟᱠᱚᱣᱟ, ᱵᱟᱝ ᱫᱚ ᱠᱮᱢᱮᱨᱟ ᱦᱮᱡ ᱮᱱᱛᱮ ᱨᱚᱲ ᱜᱮ ᱟᱫ ᱮᱱ᱾ ᱚ, ᱥᱤᱛᱩᱝ ᱠᱟᱱᱟ ᱵᱚᱞᱮ, ᱚᱱᱟᱛᱮ ᱵᱚᱞᱮ ᱵᱟᱝ, ᱥᱤᱛᱩᱝ ᱥᱚᱢᱚᱭ ᱜᱮ ᱪᱚᱝ ᱨᱮᱨᱮᱧ ᱢᱟ᱾ ᱟᱫᱚ ᱱᱩᱭᱴᱟᱜ ᱨᱮᱨᱮᱧ ᱜᱮ ᱞᱟᱸᱜᱟ ᱧᱚᱜ ᱱᱟᱢ ᱥᱮ ᱪᱮᱫ? ᱞᱟᱸᱜᱟᱭᱮᱱᱟᱢ ᱥᱮ ᱪᱮᱫ? ᱚᱱᱠᱟ ᱜᱮ᱾ ᱚᱱᱠᱟ ᱜᱮ ᱵᱚᱞᱮ, ᱵᱟᱯ ᱨᱮ, ᱵᱟᱯ ᱨᱮ᱾ ᱦᱟᱱᱮ ᱵᱷᱟᱞᱟ ᱠᱚ ᱨᱚᱦᱚᱭ ᱠᱮᱫᱟ ᱛᱷᱚᱨ ᱟᱭᱢᱟ ᱜᱮ᱾ ᱵᱟᱨᱭᱟ ᱠᱚ ᱥᱟᱹᱛ ᱠᱮᱫᱟ ᱦᱟᱱᱮ ᱦᱟᱸᱰᱮ ᱠᱷᱚᱱ᱾ ᱟᱹᱰᱤ ᱯᱷᱟᱨᱟᱠ ᱯᱷᱟᱨᱟᱠ ᱠᱚ ᱨᱚᱦᱚᱭᱮᱫᱟ, ᱟᱹᱰᱤ ᱯᱷᱟᱨᱟᱠ ᱯᱷᱟᱨᱟᱠ᱾ ᱱᱩᱠᱩᱣᱟᱜ ᱥᱴᱟᱭᱤᱞ ᱫᱚ ᱡᱩᱫᱟᱹ ᱜᱮᱛᱟ ᱠᱚᱣᱟ, ᱟᱹᱰᱤ ᱡᱩᱫᱟᱹ ᱡᱩᱫᱟᱹ ᱠᱚ ᱵᱷᱟᱜᱽ ᱠᱟᱣᱱᱟ᱾ ᱟᱫᱚ ᱱᱚᱝᱠᱟ ᱜᱮ ᱥᱩᱨ ᱥᱩᱨ ᱨᱚᱦᱚᱭ ᱞᱮᱠᱷᱟᱡ ᱫᱚ ᱟᱹᱰᱤ ᱤᱱᱴᱟᱨᱮᱥᱴᱤᱝ᱾ ᱦᱟᱸᱰᱮ ᱦᱟᱸᱰᱮ ᱢᱤᱫᱴᱮᱡ ᱯᱟᱨᱴᱤ, ᱟᱫᱚ ᱦᱟᱸᱰᱮᱱ ᱠᱚ ᱨᱮᱨᱮᱧ ᱫᱚ ᱵᱚᱞᱮ ᱠᱚ ᱞᱟᱸᱜᱟ ᱧᱚᱜ ᱠᱟᱱᱟ᱾ ᱟᱫᱚ ᱱᱚᱛᱮ ᱨᱮᱨᱮᱧ ᱛᱚ ᱱᱚᱛᱮ ᱦᱚᱸ ᱵᱟᱹᱧ ᱟᱸᱡᱚᱢᱮᱫ ᱠᱚᱣᱟ᱾ ᱟᱫᱚ ᱵᱟᱝ ᱫᱚ ᱱᱩᱠᱩ ᱱᱚᱰᱮᱱ ᱠᱚ ᱨᱮᱨᱮᱧ ᱦᱚᱸᱠᱚ ᱞᱟᱸᱜᱟ ᱪᱟᱵᱟᱣ ᱟᱠᱟᱱ, ᱵᱟᱝ ᱫᱚ ᱨᱮᱨᱮᱧ ᱜᱮ ᱵᱟᱹᱱᱩᱜ ᱠᱚ ᱱᱚᱰᱮ᱾ ᱢᱮᱱᱟᱜ ᱠᱚ ᱜᱮᱭᱟ ᱥᱮ ᱵᱟᱝ ᱨᱮᱨᱮᱧ ᱱᱚᱰᱮ ᱫᱚ? ᱥᱤᱛᱩᱝ ᱛᱮᱠᱚ ᱞᱟᱸᱜᱟᱣ ᱠᱟᱱᱟ, ᱥᱤᱛᱩᱝ ᱨᱮᱨᱮᱧ ᱜᱮ ᱵᱟᱹᱱᱩᱜ ᱠᱚᱣᱟ᱾ ᱫᱟᱜ ᱣᱟᱞᱟ ᱫᱟᱜ ᱨᱮᱨᱮᱧ ᱠᱟᱱᱟ ᱠᱚ᱾ ᱦᱮᱸ, ᱱᱩᱠᱩ ᱠᱩᱲᱤ ᱠᱚᱦᱚᱸ ᱱᱩᱭᱴᱟᱜ ᱛᱩᱞᱩᱡ ᱫᱚ ᱵᱟᱠᱚ ᱫᱟᱲᱮᱭᱟᱜ ᱠᱟᱱᱟ᱾ ᱱᱩᱭᱴᱟᱜ ᱫᱚ ᱟᱨᱚ ᱛᱮᱫ ᱟᱹᱰᱤ ᱛᱟᱹᱯᱤᱥᱮ ᱨᱚᱦᱚᱭ ᱫᱟᱲᱮᱭᱟᱜ ᱠᱟᱱ ᱜᱮᱭᱟ᱾ ᱩᱱᱤ ᱚᱸᱰᱮ ᱫᱚ ᱪᱤᱞᱤ ᱡᱚᱸᱠ ᱮ ᱜᱮᱨ ᱠᱟᱜ ᱢᱮᱭᱟ ᱥᱮ? ᱵᱟᱹᱱᱩᱭᱟ᱾ ᱵᱟᱯᱨᱮ, ᱵᱚᱛᱚᱨ ᱜᱮ ᱵᱟᱝ ᱵᱚᱛᱚᱨ ᱞᱮᱱ, ᱯᱷᱮᱞ ᱱᱟᱹᱧ᱾ ᱟᱫᱚ ᱦᱟᱸᱰᱮᱧ ᱪᱟᱞᱟᱜᱼᱟ, ᱩᱱᱠᱩᱧ ᱵᱚᱛᱚᱨ ᱦᱚᱪᱚ ᱧᱚᱜ ᱠᱚᱣᱟ ᱥᱮ, ᱵᱟᱝ ᱫᱚᱠᱚ ᱞᱩᱠᱩᱫᱚᱜ, ᱵᱟᱝ ᱫᱚ ᱵᱟᱝ᱾ ᱮᱴᱟᱜ ᱫᱚ ᱦᱩᱭᱩᱜ ᱠᱟᱱᱟ ᱰᱟᱭᱵᱚᱨ᱾ ᱟᱹᱰᱤ ᱥᱤᱛᱩᱝ ᱠᱟᱱᱟ᱾ ᱥᱤᱭᱟᱹ ᱤᱡ᱾ ᱥᱤᱭᱟᱹ ᱤᱡ, ᱥᱤᱭᱟᱹ, ᱥᱤ ᱤᱡ᱾ ᱥᱤᱭᱟᱹ ᱤᱡ ᱩᱛᱟᱹᱨ ᱱᱟᱭ ᱱᱩᱭ ᱫᱚ᱾ ᱟᱫᱚ ᱰᱟᱝᱨᱟ ᱢᱟ ᱵᱟᱹᱱᱩᱜ ᱠᱚᱛᱟᱭᱟ, ᱟᱫᱚ ᱱᱩᱭᱴᱟᱜ ᱰᱟᱝᱨᱟ, ᱱᱩᱭᱴᱟᱜ ᱠᱟᱱ ᱜᱮᱭᱟᱭ, ᱦᱟᱝ? ᱦᱮᱸ, ᱱᱩᱭᱴᱟᱜ ᱟᱫᱚ ᱠᱟᱱ ᱜᱮᱭᱟᱭ᱾ ᱪᱮᱫ ᱦᱚ, ᱱᱤᱛᱚᱜ ᱫᱚᱢ ᱡᱤᱨᱟᱹᱣ ᱦᱟᱛᱟᱲ ᱠᱟᱫᱮᱭᱟ᱾ ᱡᱤᱨᱟᱹᱣ ᱦᱟᱹᱱᱤ ᱦᱟᱛᱟᱲ᱾ ᱦᱟᱸᱰᱮ ᱠᱟᱴᱠᱚᱢ, ᱦᱟᱹᱱᱤ, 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 ᱦᱮᱸ, ᱦᱟᱹᱱᱤ ᱩᱱᱤ ᱫᱚ ᱚᱸᱰᱮ ᱜᱮ ᱪᱟᱞᱟᱜ ᱠᱟᱱᱟ᱾ ᱪᱟᱠᱟ ᱥᱩᱨ ᱨᱮ᱾ ᱦᱟᱹᱱᱤ, ᱦᱟᱹᱱᱤ ᱠᱟᱴᱠᱚᱢ᱾ ᱡᱟᱜᱮ ᱥᱤᱯᱤ ᱦᱩᱭᱩᱜᱼᱟ ᱦᱟᱸᱜ᱾ ᱦᱩᱭ, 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 ᱠᱩᱨᱤᱭᱟ, ᱠᱩᱨᱤᱭᱟ, ᱠᱩᱨᱤᱭᱟ᱾ ᱦᱩᱭ, ᱦᱩᱭ, ᱦᱩᱭ᱾ ᱮᱭ, ᱚᱠᱟᱛᱮᱢ ᱫᱟᱹᱲ ᱫᱟ? ᱦᱮᱸᱫᱟᱭᱟ, ᱧᱮᱞᱚᱜ ᱠᱟᱱ ᱜᱮᱭᱟᱢ ᱛᱷᱚᱨ᱾ ᱩᱱᱤᱭᱟ᱾ ᱦᱩᱭ, ᱮᱠᱮᱵᱟᱨᱮ ᱧᱟᱢ ᱠᱟᱫᱮᱭᱟ ᱱᱤᱛᱚᱜ ᱫᱚ᱾ ᱟᱫᱚ ᱱᱩᱭ ᱫᱚ ᱛᱟᱭᱱᱚᱢ ᱛᱮ ᱦᱟᱸᱜ ᱟᱹᱰᱤ ᱥᱤᱵᱤᱞ ᱥᱤᱵᱤᱞ ᱡᱚᱢᱟᱭ ᱱᱩᱭ ᱫᱚ᱾ ᱮᱠᱮᱵᱟᱨᱮ ᱨᱤᱫ ᱠᱟᱛᱮ ᱛᱤᱱᱟᱹᱜ ᱥᱤᱵᱤᱞ ᱦᱟᱸᱜ, ᱡᱷᱟᱞ ᱧᱚᱜ᱾ ᱦᱮᱭ, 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 ᱦᱮᱭ᱾ ᱪᱮᱫ ᱵᱩᱞᱩᱝ ᱫᱚᱢ ᱮᱨ ᱫᱟ ᱱᱚᱰᱮ ᱫᱚ? ᱵᱩᱞᱩᱝ᱾ ᱪᱮᱫ ᱞᱟᱹᱜᱤᱫ? ᱦᱩᱲᱩ ᱦᱩᱭᱩᱜᱼᱟ᱾ ᱦᱩᱲᱩ ᱦᱩᱭᱩᱜᱼᱟ? ᱵᱩᱞᱩᱝ ᱞᱮ ᱪᱟᱥ ᱫᱟ ᱟᱞᱮ ᱫᱚ᱾ ᱟᱪᱪᱷᱟ, ᱟᱪᱪᱷᱟ, ᱟᱪᱪᱷᱟ᱾ ᱪᱮᱫ ᱠᱚ ᱠᱟᱱᱟ ᱱᱚᱣᱟ ᱫᱚ? ᱢᱟᱥᱮ ᱞᱟᱹᱭ ᱟᱠᱚ ᱛᱟᱵᱚᱱ ᱢᱮ᱾ ᱱᱚᱣᱟ DAP, potash, urea. DAP? ᱦᱮᱸ, ᱯᱚᱴᱟᱥ ᱟᱨ ᱤᱭᱩᱨᱤᱭᱟ᱾ ᱤᱭᱩᱨᱤᱭᱟ᱾ ᱢᱟᱱᱮ ᱱᱚᱣᱟ ᱞᱟᱜᱟᱣ ᱞᱮᱠᱷᱟᱡ ᱫᱚ ᱛᱷᱚᱲᱟ ᱜᱟᱱ ᱰᱟᱵᱚᱞ ᱧᱚᱜ ᱟᱨ ᱪᱮᱫ, DAP, potash ᱟᱨ ᱤᱭᱩᱨᱤᱭᱟ᱾ ᱟᱫᱚ ᱚᱱᱟ ᱟᱯᱮ ᱯᱮ ᱞᱟᱜᱟᱣ ᱵᱟᱲᱟᱭ ᱜᱮᱭᱟ ᱥᱮ ᱵᱟᱝ? ᱡᱟᱹᱨᱩᱲ ᱠᱚᱢᱮᱱᱴᱥ ᱠᱟᱛᱮ ᱦᱚᱸ ᱞᱟᱹᱭ ᱛᱟᱵᱚᱱ ᱯᱮ᱾ ᱦᱮᱸᱫᱟᱭᱟ ᱱᱩᱭ ᱫᱚ ᱪᱤᱠᱟ ᱛᱤ ᱜᱮ ᱛᱷᱚᱲᱟ ᱜᱟᱱᱮ ᱤᱭᱟᱹ ᱨᱟᱹᱵᱩᱲ ᱧᱚᱜ ᱫᱤᱧ ᱠᱟᱱᱟ, ᱰᱟᱭᱨᱮᱠᱴ ᱤᱧ ᱡᱚᱢ ᱜᱚᱫ ᱠᱟᱭᱟ ᱦᱟᱸᱜ ᱵᱮᱨᱮᱞ ᱛᱮ᱾ ᱫᱩ ᱫᱟᱹᱲ ᱜᱚᱫ ᱢᱮ, ᱩᱱᱤ ᱦᱚᱸ ᱵᱟᱭ ᱫᱟᱹᱲᱮᱫ ᱠᱟᱱ᱾ ᱨᱮᱦᱟᱭ ᱠᱟᱫᱮᱭᱟᱹᱧ ᱵᱚᱞᱮ᱾ ᱟᱫᱚ ᱱᱩᱭ ᱰᱟᱝᱨᱟᱣᱟᱜ ᱡᱤᱨᱟᱹᱣ ᱥᱚᱢᱚᱭ ᱫᱚ ᱤᱱᱟᱹᱜ ᱜᱮ ᱦᱩᱭ ᱦᱟᱛᱟᱲ ᱮᱱᱟ ᱮᱠᱮᱵᱟᱨᱮ᱾ ᱟᱫᱚ ᱱᱤᱛᱚᱜ ᱫᱚᱧ ᱥᱤ ᱠᱟᱜ ᱞᱟᱹᱜᱤᱫ ᱥᱮ, ᱤᱧ ᱫᱚᱠᱚ ᱵᱚᱛᱚᱨ ᱧᱚᱜ ᱤᱧ ᱠᱟᱱ ᱜᱮᱭᱟ ᱨᱚᱦᱚᱭ ᱦᱚᱲ ᱦᱚᱸ, ᱪᱮᱫᱟᱜ ᱪᱚᱝ ᱟᱹᱰᱤ ᱠᱷᱟᱹᱱᱫᱽᱨᱤᱧ ᱠᱷᱟᱹᱱᱫᱽᱨᱤᱧ ᱤᱧ ᱥᱤᱭᱟ ᱛᱷᱚᱨ᱾ ᱟᱫᱚ ᱛᱤᱦᱤᱧ ᱫᱚ ᱪᱮᱛᱟᱱ ᱪᱮᱛᱟᱱ ᱧᱚᱜ ᱜᱤᱧ ᱥᱤᱭᱟ᱾ ᱦᱳ, ᱟᱨ ᱱᱤᱛᱚᱜ ᱪᱤᱠᱟ ᱵᱟᱝ, ᱴᱨᱟᱠᱴᱚᱨ ᱦᱚᱸ ᱛᱷᱚᱲᱟ ᱜᱟᱱ ᱞᱮᱠᱮᱲ ᱯᱮᱸᱪ ᱠᱟᱱ ᱛᱟᱞᱮᱭᱟ ᱮᱠᱮᱵᱟᱨᱮ᱾ ᱵᱤᱭᱟᱨᱤᱝ ᱡᱟᱹᱱᱤᱡ ᱛᱷᱚᱲᱟ ᱜᱟᱱ ᱵᱟᱹᱲᱤᱡ ᱧᱚᱜ ᱮᱱᱟ᱾ ᱟᱫᱚ ᱢᱤᱫ ᱫᱤᱱ ᱦᱚᱸ ᱤᱧ ᱥᱤ ᱠᱮᱫᱟ, ᱮᱠᱮᱵᱟᱨᱮ ᱚᱱᱟ ᱠᱨᱚᱥ ᱜᱮ ᱨᱟᱹᱯᱩᱫ ᱮᱱᱟ᱾ ᱟᱨ ᱛᱮᱦᱮᱧ ᱤᱧ ᱥᱤᱭᱮᱫᱟ ᱠᱟᱸᱭ ᱠᱚᱭ᱾ ᱟᱫᱚ ᱱᱚᱝᱠᱟ ᱵᱟᱹᱲᱤᱡ ᱥᱚᱢᱚᱭ ᱜᱮ ᱵᱷᱟᱞᱟ ᱠᱚ ᱥᱤ ᱦᱚᱪᱚᱭᱮᱫᱤᱧ ᱠᱟᱱᱟ᱾ ᱟᱫᱚ ᱚᱱᱟᱛᱮ ᱤᱧᱟᱹᱜ ᱵᱷᱟᱹᱜᱽ ᱨᱮᱜᱮ ᱵᱟᱹᱲᱤᱡᱚᱜ ᱠᱟᱱᱟ᱾ ᱩᱱᱤ ᱪᱟᱹᱞᱩ ᱧᱚᱜ ᱜᱮᱭᱟᱭ, ᱩᱱᱤ, ᱩᱱᱤ, ᱩᱱᱤ᱾ ᱱᱩᱭ ᱫᱚ ᱵᱟᱭ ᱵᱟᱯᱞᱟ ᱟᱠᱟᱱ ᱛᱮ ᱱᱩᱭ ᱵᱟᱹᱲᱤᱡ ᱜᱮᱭᱟᱭ᱾ ᱵᱟᱭ ᱧᱟᱢ ᱫᱟᱲᱮᱭᱟᱜ ᱠᱟᱱᱟ᱾ ᱦᱮᱸ, ᱚᱱᱟ ᱦᱚᱸ ᱚᱱᱠᱟ ᱦᱩᱭ ᱠᱟᱱᱟ, ᱦᱟᱝ? ᱦᱮᱸ᱾ ᱪᱷᱩᱛ ᱧᱚᱜ ᱠᱟᱱᱟᱭ᱾ ᱪᱷᱩᱛ ᱠᱟᱱᱟ, ᱪᱷᱩᱛ᱾ ᱦᱩᱴ᱾ ᱵᱟᱯᱞᱟ ᱞᱮᱱ ᱠᱷᱟᱡ ᱜᱮ ᱡᱟᱹᱱᱤᱡ ᱟᱫᱚ ᱪᱷᱩᱛ ᱫᱚ ᱪᱟᱵᱟᱜᱼᱟ, ᱦᱟᱝ? ᱟᱫᱚ ᱤᱧ ᱧᱮᱞᱛᱮ ᱟᱯᱮ ᱠᱚ ᱛᱷᱚᱲᱟ ᱜᱟᱱ ᱡᱩᱫᱤ ᱢᱮᱱᱟᱜ ᱠᱚ ᱠᱷᱟᱱ, ᱦᱳᱭ, ᱛᱷᱚᱲᱟ ᱜᱟᱱ ᱨᱟᱭᱵᱟᱨ ᱫᱟᱲᱮᱭᱟᱹᱧ᱾ ᱦᱳᱭ, ᱟᱫᱚ ᱤᱧ ᱫᱚ ᱱᱚᱝᱠᱟ ᱜᱮ ᱰᱟᱭᱵᱚᱨ ᱠᱟᱹᱱᱟᱹᱧ, ᱟᱨ ᱨᱮᱸᱜᱮᱡ ᱫᱚᱧ ᱨᱮᱸᱜᱮᱡ ᱜᱮᱭᱟ᱾ ᱟᱫᱚ ᱚᱱᱠᱟ ᱜᱮ ᱨᱮᱸᱜᱮᱡ ᱦᱚᱯᱚᱱ ᱮᱨᱟ ᱠᱚ ᱢᱮᱱᱟᱜ ᱠᱚ ᱠᱷᱟᱱ ᱫᱚᱯᱮ ᱮᱢ ᱫᱟᱲᱮᱭᱟᱹᱧᱟᱹ, ᱨᱮᱸᱜᱮᱡ ᱫᱚᱧ ᱨᱮᱸᱜᱮᱡ ᱜᱮᱭᱟ᱾ ᱟᱫᱚ ᱱᱚᱝᱠᱟ ᱜᱮ ᱪᱮᱫ ᱱᱟᱞᱦᱟ ᱠᱟᱹᱢᱤ ᱠᱟᱛᱮ ᱟᱹᱥᱩᱞᱚᱜ ᱟᱹᱞᱤᱧ ᱟᱨ ᱪᱮᱫ᱾ ᱟᱫᱚ ᱦᱚᱸ ᱚᱱᱠᱟ ᱵᱟᱹᱲᱤᱡ ᱠᱟᱱᱛᱮ ᱚᱱᱟ ᱯᱤᱸᱰᱷᱟᱹ ᱪᱮᱛᱟᱱ ᱨᱮ, ᱦᱮᱸ, ᱱᱚᱝᱠᱟ ᱨᱟᱠᱟᱵ ᱴᱷᱤᱠ ᱠᱟᱛᱮ ᱦᱚᱸ ᱚᱸᱰᱮᱱᱟᱜ ᱵᱤᱭᱟᱨᱤᱝ ᱛᱷᱚᱲᱟ ᱜᱟᱱ ᱠᱟᱸᱪ ᱠᱚᱸᱪ ᱮᱱᱟ, ᱵᱟᱹᱲᱤᱡ ᱧᱚᱜ ᱠᱟᱱᱟ᱾ ᱟᱫᱚ ᱱᱚᱣᱟ ᱡᱮ ᱠᱟᱛᱮ ᱞᱮ ᱪᱷᱟᱰᱟᱣᱟ ᱟᱨ ᱜᱨᱤᱥ ᱞᱮ ᱞᱟᱜᱟᱣᱟ ᱟᱨ ᱞᱮ ᱯᱷᱤᱴᱤᱝᱟ᱾ ᱩᱯᱷ, ᱱᱚᱝᱠᱟᱱ ᱰᱟᱝᱨᱟ ᱛᱮ ᱥᱤᱭᱳᱜ ᱦᱚᱸ ᱤᱱᱟᱹᱜ ᱟᱥᱟᱱ ᱫᱚ ᱵᱟᱝ ᱠᱟᱱᱟ ᱡᱮ ᱦᱮᱸ ᱩᱥᱟᱹᱨᱟ ᱜᱮ ᱦᱩᱭᱩᱜᱼᱟ, ᱠᱤᱱᱛᱩ ᱵᱟᱹᱲᱤᱡ ᱞᱮᱱ ᱠᱷᱟᱡ ᱫᱚ, ᱞᱟᱸᱜᱟ ᱞᱮᱱ ᱠᱷᱟᱡ ᱫᱚ ᱟᱢ ᱦᱚᱸ ᱡᱩᱛ ᱡᱩᱛᱮᱢ ᱞᱟᱸᱜᱟᱜᱼᱟ᱾ ᱦᱮᱸ, ᱟᱫᱚ ᱱᱤᱛᱚᱜ ᱫᱟᱜ ᱨᱮ, ᱱᱚᱣᱟ ᱠᱷᱮᱛ ᱨᱮᱱᱟᱜ ᱫᱟᱜ ᱨᱮ ᱛᱟᱲᱟᱢ ᱦᱚᱸ ᱟᱹᱰᱤ ᱞᱚᱞᱚ ᱜᱮ ᱟᱹᱭᱠᱟᱹᱜ ᱠᱟᱱᱟ, ᱡᱟᱸᱜᱟ ᱠᱚ ᱞᱚᱞᱚ ᱜᱮᱧ ᱟᱹᱭᱠᱟᱹᱣ ᱮᱫᱟ ᱛᱮᱦᱮᱧ ᱜᱮ᱾ ᱟᱭᱟ, ᱜᱟᱹᱪᱷᱤ ᱜᱚᱰᱟ᱾ ᱦᱮᱸ, ᱛᱚᱵᱮ ᱠᱷᱟᱱ ᱱᱤᱛᱚᱜ ᱵᱟᱹᱭᱦᱟᱹᱲ ᱥᱮᱫ ᱠᱷᱚᱱ ᱫᱚ ᱱᱤᱛᱚᱜ ᱫᱚᱧ ᱫᱟᱹᱲ ᱫᱟ ᱚᱲᱟᱜ ᱥᱮᱫ᱾ ᱪᱮᱫᱟᱜ ᱪᱚᱝ ᱵᱷᱟᱹᱭ, ᱴᱨᱟᱠᱴᱚᱨ ᱦᱚᱸ ᱛᱷᱚᱲᱟ ᱜᱟᱱ ᱵᱟᱹᱲᱤᱡ ᱮᱱᱟ, ᱟᱨ ᱱᱤᱛᱚᱜ ᱫᱚᱧ ᱪᱟᱞᱟᱜᱼᱟ ᱚᱲᱟᱜ ᱛᱮ, ᱟᱨᱤᱧ ᱪᱟᱞᱟᱜᱼᱟ ᱴᱟᱣᱩᱱ ᱛᱮ, ᱟᱨ ᱱᱚᱜᱼᱚᱭ ᱛᱤᱱᱟᱹᱜ ᱤᱧ ᱫᱟᱲᱮᱭᱟᱫᱟᱧ ᱩᱫᱩᱜ ᱟᱵᱚᱱᱟ᱾ ᱟᱨ ᱱᱚᱜᱼᱚᱭ ᱦᱩᱲᱩ ᱨᱚᱦᱚᱭ ᱫᱚ ᱟᱹᱰᱤ ᱠᱚᱥᱴᱚ ᱠᱟᱱ ᱜᱮᱭᱟ, ᱪᱮᱫᱟᱜ ᱪᱚᱝ ᱚᱱᱟ ᱠᱷᱮᱛ ᱥᱮᱫ ᱛᱮ ᱱᱤᱛᱚᱜ ᱤᱧ ᱦᱮᱡ ᱮᱱᱟ ᱵᱟᱝ, ᱫᱟᱜ ᱠᱚ ᱞᱚᱞᱚ ᱠᱟᱱᱟ ᱵᱷᱟᱹᱭ, ᱟᱨ ᱤᱱᱟᱹᱜ ᱠᱚᱥᱴᱚ ᱠᱟᱛᱮ ᱠᱚ ᱨᱚᱦᱚᱭᱮᱫᱟ, ᱟᱨ ᱛᱤᱱᱟᱹᱜ ᱥᱤᱛᱩᱝ ᱠᱟᱱᱟ, ᱦᱟᱱᱮ ᱯᱮ ᱧᱮᱞ ᱫᱟᱲᱮᱭᱟᱜ ᱠᱟᱱ ᱜᱮᱭᱟ᱾ ᱞᱤᱞ ᱞᱤᱞ ᱥᱮᱨᱢᱟ ᱧᱮᱞ ᱛᱮᱜᱮ ᱵᱩᱡᱷᱟᱹᱣ ᱫᱟᱲᱮᱭᱟᱜ ᱠᱟᱱᱟ ᱡᱮ ᱛᱤᱱᱟᱹᱜ ᱥᱤᱛᱩᱝ ᱫᱟ ᱢᱮᱱᱛᱮ᱾ ᱚᱱᱟᱛᱮ ᱫᱟᱠᱟ ᱠᱚ ᱟᱹᱣᱲᱤ ᱟᱞᱚᱯᱮ ᱜᱤᱰᱤᱭᱟ ᱟᱨ ᱟᱹᱣᱲᱤ ᱟᱞᱚᱯᱮ ᱣᱮᱥᱴᱟ, ᱪᱮᱫᱟᱜ ᱪᱚᱝ ᱦᱳᱭ, ᱫᱟᱠᱟ ᱫᱚ ᱤᱱᱟᱹᱜ ᱟᱞᱜᱟ ᱛᱮᱫᱚ ᱵᱟᱝ ᱵᱮᱱᱟᱜ ᱠᱟᱱᱟ ᱵᱷᱟᱹᱭ, ᱥᱤ ᱦᱩᱭᱩᱜ ᱠᱟᱱᱟ, ᱡᱟᱵᱚᱴ ᱦᱩᱭᱩᱜ ᱠᱟᱱᱟ᱾ ᱟᱨ ᱞᱚᱥᱚᱫ ᱦᱩᱭᱩᱜ ᱠᱟᱱᱟ, ᱟᱨᱦᱚᱸ ᱨᱚᱦᱚᱭ ᱦᱩᱭᱩᱜ ᱠᱟᱱᱟ, ᱟᱨᱦᱚᱸ ᱜᱮᱫ, ᱟᱨᱦᱚᱸ ᱢᱤᱞ, ᱩᱯᱷ, ᱵᱟᱯ ᱨᱮ, ᱵᱟᱯ ᱨᱮ, ᱵᱟᱯ ᱨᱮ, ᱜᱮᱫ, ᱢᱟᱸᱰᱟ, ᱟᱨᱦᱚᱸ ᱮᱢᱟᱱ ᱛᱮᱭᱟᱜ ᱟᱹᱰᱤ ᱠᱟᱡᱟᱠ ᱜᱮ ᱢᱮᱱᱟᱜᱼᱟ᱾ ᱚᱱᱟᱛᱮ ᱡᱟᱣᱜᱮ ᱫᱟᱠᱟ ᱵᱚᱱ ᱥᱚᱱᱢᱟᱱ ᱵᱚᱱ ᱫᱚᱦᱚᱭᱟ, ᱟᱨ ᱛᱤᱱᱟᱹᱜ ᱡᱟᱹᱨᱩᱲᱟ ᱤᱱᱟᱹᱜ ᱵᱚᱱ ᱡᱚᱢᱟ, ᱟᱨ ᱟᱞᱚ ᱵᱚᱱ ᱜᱤᱰᱤ ᱢᱟ, ᱵᱟᱵᱚᱱ ᱱᱚᱥᱴᱚᱭ ᱢᱟ᱾ ᱢᱟ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱮᱰᱮ ᱜᱮ, ᱡᱚᱛᱚ ᱠᱚ ᱟᱭᱢᱟ ᱡᱚᱦᱟᱨ᱾